ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱴᱩᱝᱜᱽᱨᱩ᱾ ᱴᱩᱝᱜᱽᱨᱩ? ᱱᱚᱣᱟ ᱟᱹᱛᱩ ᱛᱟᱯᱮ ᱚᱲᱟᱜ ᱛᱚ? ᱦᱳᱭ, ᱦᱳᱭ, ᱱᱚᱣᱟ ᱟᱹᱛᱩ ᱨᱮᱜᱮ᱾ ᱦᱚᱸ, ᱴᱷᱤᱠ ᱜᱮᱭᱟ᱾ ᱚ, ᱪᱮᱫ ᱟᱢᱟᱜ ᱛᱟᱢ ᱞᱟᱹᱠᱛᱤ? ᱪᱮᱫ? ᱤᱧᱟᱹᱜ ᱞᱟᱹᱠᱛᱤ ᱫᱚ ᱤᱧᱨᱮᱱ ᱵᱟᱹᱦᱩ ᱛᱤᱱᱟᱹᱜ ᱴᱤ ᱟᱨ ᱜᱤᱫᱽᱨᱟᱹ ᱯᱤᱫᱽᱨᱟᱹ ᱛᱤᱱᱟᱹᱜ ᱴᱤ ᱠᱚ ᱦᱩᱭᱩᱜᱼᱟ, ᱚᱱᱟ ᱫᱚᱞᱤᱧ ᱧᱮᱞᱟ ᱜᱮᱞᱮ, ᱟᱵᱤᱱᱟᱜ ᱛᱤᱧ ᱧᱮᱞᱟ ᱛᱚ᱾ ᱦᱚᱸ, ᱦᱚᱸ᱾ 100 ᱴᱟᱠᱟᱧ ᱦᱟᱛᱟᱣᱟ᱾ ᱦᱚᱸ, ᱟᱹᱞᱤᱧ ᱞᱤᱧ ᱮᱢᱚᱜᱼᱟ, ᱟᱹᱞᱤᱧ ᱞᱤᱧ ᱮᱢᱚᱜᱼᱟ᱾ ᱴᱷᱤᱠ ᱜᱮᱭᱟ ᱛᱚ? ᱦᱚᱸ, ᱴᱷᱤᱠ ᱜᱮᱭᱟ, ᱮᱢᱚᱜ ᱟᱹᱞᱤᱧ᱾ 100 ᱴᱟᱠᱟ? ᱦᱚᱸ᱾ ᱛᱤ ᱧᱮᱞ ᱨᱮ 100 ᱴᱟᱠᱟ? ᱦᱚᱸ, ᱦᱚᱸ᱾ ᱟᱨ ᱥᱩᱱᱩᱢ ᱠᱚ ᱟᱨ ᱮᱢᱟᱱ ᱛᱮᱢᱟᱱ ᱧᱮᱞ ᱞᱮᱠᱷᱟᱱ ᱫᱚ 200 ᱴᱟᱠᱟ᱾ ᱦᱚᱸ, ᱦᱚᱸ᱾ 200᱾ ᱦᱚᱸ, ᱟᱹᱞᱤᱧ ᱮᱢᱚᱜ ᱜᱮᱭᱟ᱾ ᱢᱟ ᱧᱮᱞ ᱦᱚᱪᱚ ᱵᱤᱱ ᱥᱮ᱾ ᱤᱥ! ᱪᱮᱫ ᱵᱤᱱ ᱧᱮᱞ ᱠᱮᱜᱼᱟ ᱵᱟᱵᱟ? ᱱᱚᱣᱟ ᱫᱚ? ᱦᱮᱸ? ᱟᱹᱰᱤ ᱵᱚᱛᱚᱨ ᱠᱮᱫᱮᱭᱟ᱾ ᱦᱮᱸ? ᱪᱮᱫ ᱵᱤᱱ ᱵᱚᱛᱚᱨᱮᱱᱟ? ᱤᱧᱟᱹᱜ ᱛᱤ ᱨᱮᱫᱚ ᱪᱮᱫ ᱢᱮᱱᱟᱜ ᱛᱮ ᱤᱧᱟᱹᱜ ᱵᱷᱟᱜᱽᱭᱚ ᱨᱮ? ᱦᱟᱯᱮ, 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 ᱧᱮᱞᱮ᱾ ᱭᱟ, ᱟᱢᱟᱜ ᱢᱚᱬᱮ ᱜᱚᱴᱟᱝ ᱵᱟᱯᱞᱟ ᱦᱮᱱᱟᱜ ᱭᱟ᱾ ᱢᱚᱬᱮ ᱜᱚᱴᱟᱝ ᱤᱧ ᱵᱟᱯᱞᱟ ᱟᱠᱟᱱᱟ᱾ ᱯᱚᱱᱭᱟ ᱠᱚ ᱪᱷᱟᱹᱲᱩᱭ ᱠᱟᱱᱟ, ᱢᱤᱫᱴᱮᱱ ᱢᱮᱱᱟᱭᱟ᱾ ᱤᱥᱤ᱾ ᱢᱟᱥᱮ? ᱦᱳᱭ, ᱦᱳᱭ, ᱥᱟᱹᱨᱤ ᱠᱟᱛᱷᱟ ᱠᱟᱫᱮᱭᱟ᱾ ᱛᱟᱦᱞᱮ᱾ ᱥᱟᱹᱨᱤ ᱠᱟᱛᱷᱟ, ᱥᱟᱹᱨᱤ ᱠᱟᱛᱷᱟ᱾ ᱡᱚᱛᱚ ᱴᱷᱤᱠ ᱜᱮᱭᱟ, ᱞᱟᱹᱭ ᱛᱮᱜᱮ᱾ 100 ᱴᱟᱠᱟ, 100 ᱴᱟᱠᱟ᱾ ᱦᱮᱸ᱾ ᱛᱟᱦᱮᱱᱟ 100 ᱴᱟᱠᱟ᱾ ᱭᱟ, ᱤᱧ ᱜᱚᱴᱟ ᱧᱮᱞ ᱦᱚᱪᱚ ᱞᱮᱫ ᱫᱚ, ᱦᱟᱞᱟ᱾ ᱱᱚᱣᱟ ᱟᱹᱛᱩ ᱨᱮ ᱫᱚ᱾ ᱱᱮ, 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 ᱱᱮ᱾ ᱥᱟᱹᱨᱤ ᱠᱟᱛᱷᱟ ᱜᱮ ᱞᱟᱹᱭ ᱠᱟᱜᱼᱟ ᱵᱟᱵᱟ ᱭᱟ᱾ ᱡᱚᱛᱚ ᱜᱮ ᱱᱟᱯᱟᱭ ᱱᱟᱯᱟᱭ ᱜᱮ᱾ ᱟᱫᱚ? ᱴᱷᱤᱠ᱾ ᱟᱨᱮᱢ ᱫᱚᱨᱠᱟᱨᱟ ᱵᱟᱵᱟ? ᱟᱨ ᱢᱟ, ᱞᱟᱹᱭ ᱢᱮ, ᱟᱨᱚᱧ ᱮᱢᱟᱢ ᱠᱟᱱᱟ᱾ ᱱᱚᱛᱮ ᱛᱟᱢ ᱛᱤ᱾ ᱢᱟ᱾ ᱟᱨ ᱴᱷᱤᱠ ᱜᱮᱭᱟ, ᱤᱧ ᱤᱱᱟᱹ ᱜᱮ᱾ ᱦᱚᱸ᱾ ᱟᱢᱟᱜ ᱫᱚ ᱤᱱᱟᱹ ᱜᱮ᱾ ᱞᱟᱹᱭᱟᱫ ᱢᱮ᱾ ᱦᱚᱸ, ᱦᱚᱸ᱾ ᱢᱟ, ᱢᱟ, ᱵᱟᱵᱟ, ᱞᱟᱹᱭ ᱢᱮ ᱥᱮ᱾ ᱭᱟ, ᱢᱟ ᱠᱷᱟᱹᱞᱤ ᱜᱷᱟᱱᱮ ᱜᱮ ᱡᱚᱢ ᱮᱢ ᱫᱟᱲᱮᱭᱟᱜᱼᱟ, ᱴᱟᱺᱰᱤ ᱡᱚᱢ, ᱯᱚᱛᱟ ᱥᱮᱱ᱾ ᱦᱳᱭ, ᱦᱳᱭ᱾ ᱦᱳᱭ, ᱯᱚᱨᱟ, ᱧᱮᱞ ᱞᱮᱫᱮᱭᱟ ᱛᱟᱦᱞᱮ᱾ ᱦᱳᱭ᱾ ᱤᱧ ᱚᱠᱟᱧ ᱢᱮᱱᱟ, ᱚᱱᱟ ᱫᱚ ᱴᱷᱤᱠ ᱜᱮᱭᱟ᱾ ᱴᱷᱤᱠ, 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 ᱤᱧ ᱧᱮᱞ ᱞᱮᱫᱮᱭᱟ ᱯᱚᱨᱮ᱾ ᱜᱷᱟᱱᱮ ᱜᱮᱢ ᱫᱟᱲᱮᱭᱟᱜᱼᱟ ᱫᱟᱜ ᱡᱚᱢ᱾ ᱦᱳᱭ, ᱦᱳᱭ᱾ ᱫᱮ 100 ᱴᱟᱠᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱟᱵᱟ ᱫᱚ ᱴᱷᱤᱠ ᱜᱮ ᱞᱟᱹᱭᱟ᱾ ᱱᱟᱯᱟᱭ ᱜᱮ, ᱩᱪᱤᱛ ᱠᱟᱛᱷᱟᱭ ᱞᱟᱹᱭᱟ, ᱩᱪᱤᱛ ᱠᱟᱛᱷᱟᱭ ᱞᱟᱹᱭᱟ, ᱮᱲᱮ ᱯᱮᱲᱮ ᱫᱚ ᱵᱟᱹᱱᱩᱜ᱾ ᱟᱫᱚ? ᱚᱠᱟᱭ ᱞᱟᱹᱭᱟ, ᱚᱱᱟᱧ ᱦᱟᱛᱟᱣᱟ᱾ ᱦᱳᱭ, ᱦᱳᱭ᱾ ᱱᱮ, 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 ᱱᱮ᱾ ᱤᱧ ᱨᱚᱠᱚ ᱚᱠᱟᱨᱮᱢ ᱛᱟᱦᱮᱸ ᱞᱮᱱᱟ ᱵᱟᱵᱟ? 10 ᱴᱟᱠᱟ ᱫᱮᱭᱟ᱾ ᱦᱳᱭ, ᱦᱟᱱᱟ ᱯᱟᱠᱟ ᱚᱲᱟᱜ ᱨᱤᱧ ᱛᱟᱦᱮᱱ ᱠᱟᱱᱟ᱾ ᱦᱳᱭ, ᱦᱳᱭ᱾ ᱟᱨ ᱛᱤᱱᱟᱹᱜ ᱛᱟᱦᱮᱱ ᱨᱮᱱᱟᱜ ᱫᱚᱢ ᱤᱫᱤ ᱦᱚᱴᱚ ᱠᱟᱜᱼᱟ, ᱦᱮᱸ? ᱦᱮᱸ, ᱴᱷᱤᱠ ᱜᱮᱭᱟ᱾ ᱦᱳᱭ, ᱛᱤᱱᱟᱹᱜ ᱦᱩᱭᱩᱜ ᱥᱮ ᱱᱟ, ᱦᱮᱸ, ᱦᱮᱸ᱾ ᱥᱮᱴᱮᱨ ᱠᱟᱜ ᱢᱮ᱾ ᱱᱚᱣᱟ ᱠᱟᱛᱷᱟ ᱟᱹᱵᱤᱱ ᱚᱠᱚᱭ ᱴᱷᱮᱱ ᱟᱞᱚᱵᱤᱱ ᱞᱟᱹᱭᱟ᱾ ᱵᱟᱝᱟ, ᱵᱟᱝᱟ᱾ ᱵᱟᱝᱟ, ᱵᱟᱝᱟ᱾ ᱱᱚᱣᱟ ᱴᱚᱞᱟ ᱛᱮ ᱵᱟᱵᱟ ᱦᱮᱡ ᱟᱠᱟᱱᱟ ᱢᱮᱱᱛᱮ ᱚᱠᱚᱭ ᱴᱷᱮᱱ ᱟᱞᱚᱵᱤᱱ ᱞᱟᱹᱭᱟ᱾ ᱵᱟᱝᱟ, ᱵᱟᱝᱟ, ᱵᱟᱝᱟ᱾ ᱦᱮᱸ? ᱦᱮᱸ᱾ ᱟᱨ ᱟᱹᱛᱩ ᱫᱚ ᱞᱟᱹᱭᱟ ᱠᱚ ᱢᱮᱱᱛᱮ ᱵᱟᱵᱟ ᱦᱮᱡ ᱟᱠᱟᱱᱟ, ᱟᱹᱰᱤ ᱪᱚᱨᱚᱠ ᱪᱚᱨᱚᱠ ᱜᱮ ᱞᱟᱹᱭ ᱫᱟᱲᱮᱭᱟᱜ ᱠᱟᱱᱟᱭ᱾ ᱦᱚᱸ, ᱵᱩᱡᱷᱟᱹᱣ ᱥᱮ? ᱦᱚᱸ, ᱦᱚᱸ᱾ ᱚᱱᱟ ᱫᱚ ᱞᱟᱹᱭ ᱵᱤᱱ᱾ ᱦᱚᱸ, ᱞᱟᱹᱭ, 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 ᱞᱟᱹᱭ᱾ ᱢᱮᱲᱤᱭᱟ ᱵᱤᱱ ᱞᱟᱹᱭ ᱤᱧ᱾ ᱚᱱᱟ ᱢᱟ ᱞᱟᱹᱠᱛᱤ ᱠᱟᱱ ᱜᱮᱭᱟ᱾ ᱢᱟ ᱛᱚᱵᱮ, ᱦᱚᱸ᱾ ᱟᱨ ᱚᱠᱚᱭ ᱠᱚ ᱦᱤᱡᱩᱜ ᱠᱟᱱᱟ, ᱡᱟᱦᱟᱸ ᱞᱮᱠᱟ ᱦᱟᱸᱜ ᱫᱟᱞᱤᱧᱟ ᱠᱚ, ᱪᱤᱠᱟᱹᱧᱟ ᱠᱚ, ᱱᱮᱛᱟᱨ ᱢᱟᱱᱮ ᱞᱚᱠᱰᱟᱣᱩᱱ ᱥᱚᱢᱚᱭ ᱨᱮ ᱥᱮ᱾ ᱦᱮᱸ, ᱦᱮᱸ᱾ ᱚᱱᱟ ᱦᱚᱸ ᱞᱟᱹᱠᱛᱤ ᱜᱮ᱾ ᱢᱟᱥᱠ ᱠᱚ ᱞᱚᱠᱰᱟᱣᱩᱱ ᱨᱮ ᱤᱭᱟᱹ ᱜᱮ, ᱢᱟᱥᱠ ᱠᱚ ᱵᱟᱹᱧ ᱦᱚᱨᱚᱜ ᱟᱠᱟᱫ᱾ ᱦᱮᱸ᱾ ᱟᱨ ᱞᱚᱠᱰᱟᱣᱩᱱ ᱠᱚ ᱢᱮᱱᱟᱜᱼᱟ ᱱᱤᱛᱚᱜ᱾ ᱦᱮᱸ᱾ ᱢᱟ ᱛᱚᱵᱮ ᱡᱟᱹᱥᱛᱤ ᱵᱟᱹᱧ ᱫᱩᱜ ᱠᱟᱱᱟ᱾ ᱦᱮᱸ, ᱢᱟ ᱛᱚᱵᱮ᱾ ᱢᱟ ᱵᱟᱹᱵᱩ, ᱦᱮᱸ? ᱦᱮᱸ, ᱢᱟ ᱛᱚᱵᱮ᱾ ᱡᱚᱦᱟᱨ ᱵᱟᱹᱵᱩ᱾ ᱟᱹᱰᱤ ᱱᱟᱯᱟᱭ, ᱟᱹᱰᱤ ᱱᱟᱯᱟᱭ᱾ ᱦᱮᱸ, ᱢᱟ ᱛᱚᱵᱮ᱾ ᱦᱮᱸ, ᱦᱮᱸ᱾